ᱟᱵᱚ ᱡᱟᱦᱟᱸ ᱚᱞᱪᱤᱠᱤ ᱢᱤᱥᱚᱱ ᱵᱚᱱ ᱞᱟᱹᱭᱮᱜᱼᱟ, ᱱᱚᱣᱟ 2025 ᱛᱮ ᱚᱱᱛᱚᱛᱚ ᱟᱵᱚᱣᱟᱜ ᱟᱠᱷᱚᱨ ᱛᱮ, ᱚᱞᱪᱤᱠᱤ ᱛᱮ ᱡᱟᱛᱮ ᱚᱱᱛᱚᱛᱚ ᱧᱩᱛᱩᱢ ᱵᱚᱱ ᱚᱞ ᱫᱟᱲᱮᱭᱟᱜ ᱢᱟ, ᱱᱚᱣᱟ ᱩᱫᱽᱫᱮᱥᱥᱚ ᱛᱮ ᱤᱧᱟᱹᱜ ᱯᱚᱭᱥᱟ ᱛᱮ ᱯᱨᱮᱥ ᱠᱷᱚᱱᱟᱜ ᱪᱷᱟᱯᱟᱣ ᱠᱟᱛᱮ ᱱᱚᱣᱟ ᱠᱚᱧ ᱵᱤᱞᱤ ᱵᱚᱱᱴᱚᱱ ᱟᱠᱟᱫᱼᱟ᱾ ᱟᱪᱪᱷᱟ ᱜᱚᱢᱠᱮ, ᱟᱨ ᱢᱤᱫᱴᱟᱝ ᱠᱩᱠᱞᱤ, ᱟᱹᱵᱤᱱᱟᱜ ᱚᱲᱟᱜ ᱡᱚᱠᱷᱚᱱ ᱦᱮᱡ ᱦᱩᱭᱩᱜ ᱠᱟᱱ ᱛᱟᱦᱮᱸᱫ, ᱩᱱ ᱥᱚᱢᱚᱭ ᱧᱮᱞ ᱦᱩᱭ ᱠᱟᱱᱟ ᱡᱮ ᱟᱹᱵᱤᱱᱟᱜ ᱚᱲᱟᱜ ᱥᱟᱢᱟᱝ ᱨᱮᱦᱚᱸ ᱪᱤᱠᱤ ᱛᱮ ᱚᱞ ᱢᱮᱱᱟᱜᱼᱟ᱾ ᱛᱚ ᱱᱚᱣᱟ ᱩᱭᱦᱟᱹᱨ ᱫᱤᱥᱟᱹ ᱪᱤᱠᱟᱹ ᱛᱮᱵᱤᱱ ᱟᱹᱜᱩ ᱠᱮᱜᱼᱟ? ᱟᱫᱚ ᱜᱷᱚᱴᱚᱱᱟ ᱦᱩᱭᱩᱜ ᱠᱟᱱᱟ, ᱪᱤᱠᱤ ᱨᱮᱱᱟᱜ ᱜᱚᱞᱯᱚ ᱡᱩᱫᱤ ᱵᱚᱱ ᱞᱟᱹᱭᱟ, ᱡᱟᱹᱱᱤᱡ 78 ᱥᱟᱞ ᱱᱟᱜᱟᱫ ᱱᱚᱣᱟ ᱪᱤᱠᱤ ᱨᱮᱱᱟᱜ ᱪᱚᱨᱪᱟ ᱮᱦᱚᱵ ᱮᱱᱟ᱾ 79 ᱥᱟᱞ ᱱᱟᱜᱟᱫ ᱵᱳᱫᱷᱚᱭ ᱜᱩᱨᱩ ᱜᱚᱢᱠᱮ ᱥᱚᱝᱵᱚᱨᱫᱷᱚᱱᱟᱭ ᱧᱟᱢ ᱞᱮᱫᱟ ᱩᱱ ᱥᱚᱢᱚᱭ ᱨᱮᱱ ᱢᱩᱠᱠᱷᱚᱢᱚᱱᱛᱨᱤ ᱡᱳᱛᱤ ᱵᱚᱥᱩ ᱴᱷᱮᱱ ᱠᱷᱚᱱᱟᱜ᱾ ᱟᱫᱚ ᱡᱚᱠᱷᱚᱱ ᱩᱱ ᱫᱚ ᱠᱞᱟᱥ 4 ᱠᱚᱨᱮ ᱤᱧ ᱯᱟᱲᱦᱟᱜᱼᱟ, ᱟᱫᱚ ᱢᱤᱫᱴᱟᱝ ᱜᱟᱛᱮ ᱨᱮᱱ ᱟᱡ ᱵᱟᱵᱟ ᱯᱨᱟᱭᱢᱟᱨᱤ ᱴᱤᱪᱟᱨᱮ ᱛᱟᱦᱮᱸ ᱠᱟᱱᱟ᱾ ᱟᱫᱚ ᱩᱱᱤ ᱦᱚᱴᱟᱛ ᱢᱤᱫ ᱫᱤᱱ ᱚᱞᱪᱤᱠᱤ ᱵᱳᱭ ᱟᱹᱜᱩ ᱠᱮᱫᱟ᱾ ᱩᱱ ᱫᱚ ᱟᱞᱮ ᱫᱚ ᱢᱟᱱᱮ 79 ᱠᱟᱱᱟ ᱮᱵᱚᱝ ᱠᱞᱟᱥ 3 ᱥᱮ ᱚᱱᱠᱟ ᱟᱨᱠᱤ, 3, 4 ᱨᱮ᱾ ᱟᱫᱚ ᱛᱟᱦᱞᱮ ᱩᱱᱤ ᱞᱟᱹᱭᱫᱟ, "ᱱᱚᱣᱟ ᱫᱚ ᱟᱵᱚᱣᱟᱜ ᱠᱟᱱᱟ, ᱟᱵᱚᱣᱟᱜ ᱪᱤᱠᱤ ᱠᱟᱱᱟ, ᱟᱵᱚᱣᱟᱜ ᱚᱞ ᱠᱟᱱᱟ, ᱚᱞᱪᱤᱠᱤ ᱠᱚ ᱢᱮᱛᱟᱜ ᱠᱟᱱᱟ᱾" ᱟᱫᱚ ᱛᱟᱦᱞᱮ ᱩᱱ ᱥᱚᱢᱚᱭ ᱜᱮ ᱚᱱᱮ ᱢᱟᱱᱮ ᱰᱟᱝᱨᱟ ᱜᱩᱯᱤ, ᱠᱟᱰᱟ ᱜᱩᱯᱤ ᱵᱟᱹᱭᱦᱟᱹᱲ ᱠᱚᱨᱮ, ᱟᱫᱚ ᱚᱱᱟ ᱫᱚ ᱮᱠᱥᱴᱨᱟ ᱞᱮᱠᱟ ᱛᱚ, ᱦᱮᱸ, ᱩᱱ ᱥᱚᱢᱚᱭ ᱜᱮ ᱥᱮᱬᱟ ᱦᱩᱭ ᱞᱮᱱᱟ᱾ ᱟᱫᱚ ᱩᱱ ᱥᱚᱢᱚᱭ ᱠᱷᱚᱱ ᱜᱮ ᱟᱵᱚᱣᱟᱜ ᱪᱤᱠᱤ ᱪᱮᱛᱟᱱ ᱨᱮ ᱫᱚᱨᱚᱫ᱾ ᱟᱫᱚ ᱡᱚᱠᱷᱚᱱ ᱰᱟᱠᱛᱟᱨᱤᱧ ᱯᱟᱥ ᱠᱮᱫᱟ, ᱛᱟᱦᱞᱮ ᱤᱧᱟᱹᱜ ᱡᱟᱦᱟᱸ ᱯᱨᱮᱥᱠᱨᱤᱯᱥᱚᱱ ᱯᱮᱰ, ᱤᱧᱟᱹᱜ ᱥᱴᱮᱢᱯ, ᱤᱧᱟᱹᱜ ᱱᱚᱣᱟ ᱠᱚ, ᱡᱟᱦᱟᱸ ᱵᱷᱤᱡᱤᱴᱤᱝ ᱠᱟᱨᱰ ᱠᱚ, ᱡᱚᱛᱚ ᱨᱮᱜᱮ ᱤᱧᱟᱹᱜ ᱫᱚ ᱪᱤᱠᱤ᱾ ᱟᱨ ᱚᱱᱟ ᱦᱚᱛᱮᱡ ᱛᱮ ᱪᱤᱠᱤ ᱪᱮᱛᱟᱱ ᱱᱩᱱᱟᱹᱜ ᱫᱩᱞᱟᱹᱲ ᱠᱷᱟᱹᱛᱤᱨ ᱦᱚᱸ ᱱᱚᱰᱮ ᱡᱚᱠᱷᱚᱱᱤᱧ ᱜᱤᱨᱟᱹᱵᱟᱹᱥᱤᱭᱮᱱᱟ ᱵᱚᱨᱫᱷᱚᱢᱟᱱ ᱨᱮ, ᱡᱚᱠᱷᱚᱱ ᱱᱚᱣᱟ ᱚᱲᱟᱜ ᱤᱧ ᱵᱮᱱᱟᱣ ᱠᱮᱫᱟ, ᱛᱚᱠᱷᱚᱱ ᱚᱸᱰᱮ ᱧᱩᱛᱩᱢ ᱢᱟᱫᱚᱧ ᱪᱤᱠᱤ ᱛᱮᱜᱮᱧ ᱚᱞ ᱠᱮᱜᱼᱟ᱾ ᱟᱫᱚ ᱚᱱᱟ ᱨᱮᱱᱟᱜ ᱵᱤᱠᱚᱞᱯᱚ ᱤᱝᱨᱮᱡᱤ ᱥᱮ ᱵᱟᱝᱞᱟ ᱛᱮᱫᱚ ᱵᱟᱹᱱᱩᱜᱼᱟ, ᱠᱮᱵᱚᱞ ᱢᱟᱛᱨᱚ ᱪᱤᱠᱤ ᱛᱮᱜᱮ ᱢᱮᱱᱟᱜᱼᱟ᱾ ᱟᱨ ᱚᱱᱟ ᱛᱮᱜᱮ ᱱᱚᱣᱟ ᱚᱲᱟᱜ ᱨᱮᱱᱟᱜ ᱧᱩᱛᱩᱢ ᱫᱚ ᱠᱩᱠᱢᱩ ᱢᱮᱱᱛᱮᱧ ᱫᱚᱦᱚ ᱟᱠᱟᱫᱟ᱾ ᱟᱫᱚ ᱚᱱᱟ ᱫᱚ ᱪᱤᱠᱤ ᱛᱮᱜᱮ ᱚᱞ ᱢᱮᱱᱟᱜᱼᱟ᱾ ᱟᱫᱚ ᱡᱟᱦᱟᱸᱭ ᱠᱚᱠᱚ ᱦᱤᱡᱩᱜ ᱠᱷᱟᱱ, ᱩᱱᱠᱩ ᱵᱟᱠᱚ ᱵᱟᱲᱟᱭᱟ ᱡᱟᱦᱟᱸᱭ, ᱩᱱᱠᱩ ᱫᱚ ᱟᱫᱚ ᱱᱚᱰᱮ ᱜᱮᱠᱚ ᱵᱩᱡᱟ ᱡᱮ ᱱᱚᱣᱟ ᱫᱚ ᱮᱴᱟᱜ ᱚᱠᱠᱷᱚᱨ ᱠᱟᱱᱟ, ᱡᱮ ᱱᱚᱣᱟ ᱫᱚ ᱟᱹᱫᱤᱵᱟᱹᱥᱤ ᱚᱲᱟᱜ᱾ ᱟᱹᱫᱤᱵᱟᱹᱥᱤ ᱚᱲᱟᱜ ᱠᱟᱱᱟ, ᱧᱮᱞ ᱛᱮᱠᱚ ᱵᱩᱡᱷᱟᱹᱣᱟ᱾ ᱧᱮᱞ ᱛᱮᱜᱮ ᱠᱚ ᱵᱩᱡᱟ ᱟᱨᱠᱤ᱾ ᱦᱮᱸ, ᱟᱫᱚ ᱱᱚᱝᱠᱟ ᱛᱮ ᱡᱚᱠᱷᱚᱱ ᱠᱚ ᱯᱟᱨᱚᱢᱚᱜᱼᱟ, ᱠᱟᱹᱴᱤᱡ ᱞᱟᱹᱭ ᱵᱟᱲᱟᱭᱟᱠᱚ, "ᱮᱨᱟ ᱟᱹᱫᱤᱵᱟᱹᱥᱤ, ᱮᱨᱟ ᱟᱹᱫᱤᱵᱟᱹᱥᱤ᱾" ᱦᱮᱸ, ᱮᱭ ᱟᱨᱠᱤ᱾ ᱟᱫᱚ ᱩᱱ ᱨᱮᱱᱟᱜ ᱚᱱᱟᱜᱮ ᱫᱩᱞᱟᱹᱲ ᱪᱤᱠᱤ ᱪᱮᱛᱟᱱ᱾ ᱟᱫᱚ ᱚᱱᱟᱛᱮ ᱚᱲᱟᱜ ᱫᱩᱣᱟᱹᱨ ᱠᱚᱨᱮ ᱦᱚᱸ ᱡᱚᱛᱚ ᱜᱮ ᱪᱤᱠᱤ ᱛᱮ, ᱞᱮᱴᱟᱨ ᱯᱮᱰ ᱠᱷᱚᱱᱟᱜ ᱟᱨᱟᱢᱵᱷᱚ ᱠᱟᱛᱮ ᱡᱚᱛᱚ ᱜᱮ ᱪᱤᱠᱤ ᱛᱮ᱾ ᱟᱨ ᱱᱚᱰᱮ ᱢᱤᱫᱴᱟᱝ ᱨᱟᱹᱥᱠᱟᱹ ᱨᱮᱱᱟᱜ ᱠᱟᱛᱷᱟ ᱞᱟᱹᱭ ᱛᱚᱨᱟ ᱜᱟᱱᱚᱜᱼᱟ ᱡᱮ ᱤᱧᱟᱹᱜ ᱯᱚᱭᱥᱟ ᱛᱮ ᱞᱚᱠᱠᱷᱟᱫᱷᱤᱠ ᱠᱚᱯᱤ, ᱡᱟᱦᱟᱸ ᱚᱞ ᱪᱮᱢᱮᱫ, ᱚᱞ ᱪᱤᱠᱤ ᱨᱮᱱᱟᱜ, ᱱᱚᱜᱼᱚᱭ ᱡᱮ ᱢᱤᱥᱚᱱ 2025 ᱵᱚᱱ ᱢᱮᱱᱮᱫ ᱫᱚ, ᱟᱫᱚ ᱱᱚᱣᱟ ᱫᱤᱥᱟᱹ ᱠᱟᱛᱮᱫ, ᱛᱟᱦᱞᱮ ᱱᱚᱣᱟ ᱤᱧᱟᱹᱜ ᱡᱟᱦᱟᱸ ᱴᱤᱭᱩᱴᱳᱨᱤᱭᱟᱞ ᱥᱮ ᱠᱳᱪᱤᱝ ᱠᱞᱟᱥ ᱠᱚᱨᱮ ᱦᱚᱸ, ᱯᱞᱟᱥ ᱵᱤᱵᱷᱤᱱᱱᱚ ᱡᱟᱭᱜᱟ ᱨᱮ ᱞᱟᱹᱭᱮᱫ, ᱡᱮᱢᱚᱱ ᱠᱤᱥᱟᱱᱜᱚᱸᱡᱽ, ᱵᱤᱦᱟᱨ, ᱡᱷᱟᱲᱠᱷᱚᱸᱰ, ᱛᱟᱯᱚᱨᱮ ᱱᱮᱯᱟᱞ, ᱱᱚᱣᱟ ᱠᱚᱨᱮ ᱦᱚᱸ ᱱᱚᱣᱟ ᱵᱳᱭᱤᱧ ᱠᱩᱞ ᱟᱠᱟᱫᱟ ᱡᱮ ᱟᱵᱚ ᱡᱟᱦᱟᱸ ᱚᱞᱪᱤᱠᱤ ᱢᱤᱥᱚᱱ ᱵᱚᱱ ᱞᱟᱹᱭᱮᱜᱼᱟ, ᱱᱚᱣᱟ 2025 ᱛᱮ ᱚᱱᱛᱚᱛᱚ ᱟᱵᱚᱣᱟᱜ ᱟᱠᱷᱚᱨ ᱛᱮ, ᱚᱞᱪᱤᱠᱤ ᱛᱮ, ᱡᱟᱛᱮ ᱚᱱᱛᱚᱛᱚ ᱧᱩᱛᱩᱢ ᱵᱚᱱ ᱚᱞ ᱫᱟᱲᱮᱭᱟᱜ ᱢᱟ, ᱱᱚᱣᱟ ᱩᱫᱽᱫᱮᱥᱥᱚ ᱛᱮ ᱤᱧᱟᱹᱜ ᱯᱚᱭᱥᱟ ᱛᱮ ᱯᱨᱮᱥ ᱠᱷᱚᱱᱟᱜ ᱪᱷᱟᱯᱟᱣ ᱠᱟᱛᱮ ᱱᱚᱣᱟ ᱠᱚᱧ ᱵᱤᱞᱤ ᱵᱚᱱᱴᱚᱱ ᱟᱠᱟᱫᱼᱟ᱾ ᱢᱟᱱᱮ ᱟᱹᱵᱤᱱᱟᱜ ᱵᱳᱭ ᱜᱮᱵᱤᱱ ᱚᱞ ᱟᱠᱟᱫᱼᱟ? ᱵᱟᱝ, ᱵᱟᱝ, ᱡᱟᱦᱟᱸᱭ ᱚᱞ ᱟᱠᱟᱫᱟᱭ, ᱥᱯᱚᱱᱥᱚᱨ ᱦᱩᱭ ᱟᱠᱟᱱᱟ᱾ ᱥᱯᱚᱱᱥᱚᱨ ᱠᱟᱜ ᱵᱤᱱᱟ᱾ ᱥᱯᱚᱱᱥᱚᱨ ᱠᱟᱜᱼᱟᱭ᱾ ᱟᱪᱪᱷᱟ, ᱟᱪᱪᱷᱟ, ᱟᱪᱪᱷᱟ᱾ ᱚᱱᱟᱜᱮ ᱪᱷᱟᱯᱟ ᱠᱟᱛᱮ, ᱯᱚᱭᱥᱟ ᱛᱮ ᱪᱷᱟᱯᱟ ᱠᱟᱛᱮ ᱵᱤᱞᱤ ᱦᱩᱭ ᱟᱠᱟᱱᱟ᱾ ᱟᱫᱚ ᱚᱸᱰᱮ ᱚᱞ ᱦᱚᱸ ᱢᱮᱱᱟᱜᱼᱟ, not for sale, free distribution, ᱱᱚᱝᱠᱟ ᱚᱞ ᱢᱮᱱᱟᱜᱼᱟ, ᱥᱯᱚᱱᱥᱚᱨ ᱵᱟᱭ ᱰᱚᱠᱴᱚᱨ ᱥᱩᱥᱤᱞ ᱢᱩᱨᱢᱩ, ᱱᱚᱝᱠᱟ ᱠᱟᱛᱮ ᱚᱞ ᱢᱮᱱᱟᱜᱼᱟ, ᱴᱷᱤᱠ ᱟᱪᱷᱮ? ᱟᱨ ᱵᱤᱱ ᱯᱚᱭᱥᱟ ᱛᱮᱜᱮ ᱵᱤᱞᱟᱹᱣ ᱦᱩᱭ ᱟᱠᱟᱱᱟ ᱡᱚᱛᱚ᱾